ᱦᱩᱞ ᱥᱟᱸᱫᱮᱥ ᱤᱭᱩᱴᱤᱭᱩᱵᱽ ᱪᱮᱱᱮᱞ ᱠᱚ ᱯᱟᱦᱴᱟ ᱠᱷᱚᱱ ᱢᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ 1 ᱡᱟᱱᱩᱣᱟᱨᱤ 2026᱾ ᱛᱮᱦᱮᱧ ᱟᱨ ᱢᱤᱫᱴᱟᱝ ᱥᱟᱱᱛᱟᱲ ᱥᱟᱶᱛᱟ ᱨᱤᱱᱤᱡ ᱢᱤᱫᱴᱟᱝ ᱵᱷᱩᱨᱠᱟᱹ ᱤᱯᱤᱞ ᱥᱟᱢᱟᱝ ᱠᱟᱛᱮ ᱛᱮᱦᱮᱧ ᱵᱷᱤᱰᱤᱭᱳ ᱠᱚᱨᱟᱣ ᱞᱟᱹᱜᱤᱫ ᱤᱧ ᱢᱚᱱ ᱥᱩᱵᱟᱹ ᱠᱮᱫᱟ, ᱡᱟᱦᱟᱸᱭᱟᱜ ᱨᱚᱲ ᱛᱮ ᱥᱟᱱᱛᱟᱲ ᱥᱟᱶᱛᱟ ᱨᱮᱱ ᱢᱟᱱᱣᱟ ᱠᱚ ᱢᱩᱦᱱᱤ ᱞᱮᱱᱟ, ᱡᱟᱦᱟᱸᱭᱟᱜ ᱨᱚᱲ ᱛᱮ ᱥᱟᱱᱛᱟᱲ ᱥᱟᱶᱛᱟ ᱟᱨ ᱡᱟᱹᱛᱟᱜ ᱫᱩᱨᱤᱵᱽ ᱪᱮᱛᱟᱱ ᱛᱮᱛᱮᱫ ᱛᱮᱫ ᱥᱚᱜ ᱥᱮᱴᱮᱡ ᱠᱟᱛᱮ ᱥᱟᱱᱛᱟᱲ ᱡᱟᱹᱛᱟᱜ ᱦᱟᱛᱟᱝ ᱨᱮ ᱯᱟᱴᱟᱣ ᱞᱮᱱᱟ, ᱯᱟᱨᱪᱟᱣ ᱟᱠᱟᱱᱟ, ᱚᱢᱚᱱ ᱟᱠᱟᱱᱟ᱾ ᱡᱟᱦᱟᱸᱭᱟᱜ ᱨᱚᱲ ᱛᱮ ᱦᱟᱡᱟᱨ ᱦᱟᱡᱟᱨ ᱥᱟᱱᱛᱟᱲ ᱡᱟᱹᱛ ᱨᱮᱱ ᱨᱟᱹᱥᱤᱭᱟᱹ ᱠᱚᱠᱚ ᱟᱹᱭᱩᱨ ᱞᱮᱱᱟ, ᱡᱟᱦᱟᱸᱭᱟᱜ ᱩᱢᱩᱞ ᱫᱤᱠᱩ ᱦᱚᱯᱚᱱ ᱠᱚᱦᱚᱸ ᱢᱟᱹᱱ ᱥᱟᱞᱟᱜ ᱥᱟᱨᱦᱟᱣ ᱠᱚ ᱪᱟᱞ ᱠᱟᱣᱫᱟ, ᱩᱱᱤ ᱢᱟᱱᱚᱛᱟᱱ ᱜᱚᱢᱠᱮ ᱱᱤᱛᱭᱟᱱᱚᱱᱫᱚ ᱦᱮᱢᱵᱨᱚᱢᱟᱜ ᱛᱮᱦᱮᱧ ᱟᱭᱟᱜ ᱡᱟᱱᱟᱢ ᱢᱟᱦᱟ ᱦᱤᱞᱳᱜ ᱱᱚᱣᱟ ᱩᱭᱦᱟᱹᱨ ᱟᱸᱡᱽᱞᱮ ᱟᱠᱷᱲᱟ ᱨᱮ ᱛᱮᱦᱮᱧ ᱩᱱᱤᱭᱟᱜ ᱠᱟᱛᱷᱟ ᱛᱮᱦᱮᱧ ᱵᱚᱱ ᱜᱟᱞᱚᱪᱟ᱾ ᱱᱚᱣᱟ ᱵᱷᱤᱰᱤᱭᱳ ᱫᱚ ᱵᱟᱨ ᱦᱟᱹᱴᱤᱧ ᱛᱮ ᱦᱟᱸᱜ ᱦᱟᱹᱴᱤᱧᱚᱜᱼᱟ, ᱯᱮ ᱦᱟᱹᱴᱤᱧ ᱦᱚᱸ ᱦᱩᱭ ᱫᱟᱲᱮᱭᱟᱜᱼᱟ᱾ ᱛᱮᱦᱮᱧ ᱡᱟᱦᱟᱸ ᱠᱟᱛᱷᱟ ᱠᱚᱧ ᱨᱚᱲ ᱛᱟᱵᱚᱱᱟ, ᱚᱱᱟ ᱫᱚ ᱟᱭᱟᱜ ᱡᱤᱭᱚᱱ ᱪᱮᱛᱟᱱ ᱨᱮᱱᱟᱜ, ᱟᱭᱟᱜ ᱜᱷᱟᱨᱚᱸᱡᱽ ᱨᱮᱱᱟᱜ ᱠᱟᱛᱷᱟ, ᱟᱡ ᱨᱮᱱ ᱦᱚᱱ ᱦᱚᱯᱚᱱ ᱠᱚᱣᱟᱜ ᱠᱟᱛᱷᱟ, ᱟᱭᱟᱜ ᱚᱞᱚᱜ ᱯᱟᱲᱦᱟᱣ ᱨᱮᱱᱟᱜ ᱠᱟᱛᱷᱟ᱾ ᱤᱱᱟᱹ ᱛᱟᱭᱚᱢ ᱫᱚ ᱥᱮᱠᱮᱱᱰ ᱵᱷᱤᱰᱤᱭᱳ ᱥᱮ ᱫᱚᱥᱟᱨ ᱦᱟᱹᱴᱤᱧ ᱡᱟᱦᱟᱸ ᱤᱧ ᱟᱹᱜᱩᱭ ᱛᱟᱵᱚᱱᱟ, ᱚᱱᱟ ᱵᱷᱤᱰᱤᱭᱳ ᱨᱮ ᱟᱡ ᱪᱮᱫ ᱞᱮᱠᱟ ᱤᱧᱤᱧ ᱧᱮᱞ ᱟᱠᱟᱫᱮᱭᱟ, ᱟᱡ ᱥᱟᱞᱟᱜ ᱢᱮᱥᱟ ᱠᱟᱛᱮ, ᱟᱡ ᱥᱟᱞᱟᱜ ᱛᱷᱩᱛᱤ ᱜᱟᱞᱢᱟᱨᱟᱣ ᱠᱟᱛᱮ ᱤᱧ ᱪᱮᱫ ᱞᱮᱠᱟ ᱠᱟᱛᱮᱧ ᱩᱭᱦᱟᱹᱨ ᱟᱠᱟᱫᱮᱭᱟ, ᱟᱸᱜᱚᱪ ᱟᱠᱟᱫᱮᱭᱟ, ᱚᱱᱟ ᱠᱟᱛᱷᱟ ᱦᱟᱸᱜ ᱵᱚᱱ ᱨᱚᱯᱚᱲᱟ᱾ ᱢᱟ ᱮᱱᱠᱷᱟᱱ ᱱᱤᱛ ᱫᱚ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱮᱠᱫᱚᱢ ᱡᱟᱱᱟᱢ ᱟᱛᱳ ᱠᱷᱚᱱ ᱛᱷᱩᱛᱤ ᱵᱚᱱ ᱮᱦᱚᱵᱟ᱾ ᱯᱚᱥᱪᱤᱢ ᱢᱮᱫᱽᱱᱤᱯᱩᱨ ᱡᱮᱞᱟ, ᱩᱱ ᱚᱠᱛᱚ ᱨᱮᱱᱟᱜ, ᱱᱤᱛ ᱫᱚ ᱡᱷᱟᱲᱜᱨᱟᱢ ᱡᱮᱞᱟ, ᱥᱤᱞᱫᱟᱹ, ᱮᱴᱷᱮᱞᱟ ᱯᱳᱥᱴ ᱚᱯᱷᱤᱥ ᱨᱮᱱᱟᱜ ᱥᱟᱢᱯᱩᱨ ᱟᱛᱳ ᱨᱮ ᱴᱷᱤᱠ ᱱᱚᱝᱠᱟᱱ ᱡᱟᱱᱩᱣᱟᱨᱤ ᱪᱟᱸᱫᱳ ᱨᱮᱱᱟᱜ ᱯᱳᱭᱞᱳ ᱢᱟᱹᱦᱤᱛ ᱦᱤᱞᱳᱜ ᱜᱮ ᱱᱩᱭ ᱢᱟᱹᱱᱟᱱ ᱢᱟᱱᱚᱛᱟᱱ ᱜᱚᱢᱠᱮ ᱫᱚ ᱥᱟᱢᱯᱩᱨ ᱟᱛᱳ ᱨᱮᱭ ᱡᱟᱱᱟᱢ ᱞᱮᱱᱟ᱾ ᱤᱱᱟᱹ ᱛᱟᱭᱚᱢ ᱟᱭᱟᱜ ᱚᱞᱚᱜ ᱯᱟᱲᱦᱟᱣ ᱢᱮᱱᱟᱜᱼᱟ᱾ ᱟᱡ ᱨᱮᱱ ᱟᱯᱟᱛ ᱧᱩᱛᱩᱢ ᱫᱚ ᱠᱟᱞᱤᱨᱟᱢ ᱦᱮᱢᱵᱨᱚᱢ, ᱟᱭᱳ ᱧᱩᱛᱩᱢ ᱫᱚ ᱥᱩᱨᱯᱟᱹ ᱦᱮᱢᱵᱨᱚᱢ᱾ ᱟᱠᱚ ᱫᱚ ᱛᱩᱨᱩᱭ ᱵᱚᱭᱦᱟ ᱠᱚ ᱛᱟᱦᱮᱸ ᱠᱟᱱᱟ᱾ ᱮᱠᱫᱚᱢ ᱢᱟᱨᱟᱝ ᱩᱛᱟᱹᱨᱤᱡ ᱡᱟᱦᱟᱸᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱢᱚᱡᱚᱱ ᱦᱮᱢᱵᱨᱚᱢ, ᱞᱚᱥᱚ ᱦᱮᱢᱵᱨᱚᱢ ᱤᱱᱟᱹ ᱫᱚᱥᱟᱨ ᱨᱤᱱᱤᱡ᱾ ᱛᱮᱥᱟᱨ ᱫᱚ ᱥᱟᱡᱚᱭᱤᱡ ᱫᱚ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱ ᱛᱟᱠᱚᱣᱟ᱾ ᱩᱱᱤ ᱠᱩᱲᱤ ᱜᱤᱫᱽᱨᱟᱹ ᱫᱚ ᱢᱩᱨᱢᱩ ᱚᱲᱟᱜ ᱨᱮᱠᱚ ᱴᱷᱟᱶ ᱟᱠᱟᱫᱮ ᱦᱚᱛᱮᱛᱮ ᱩᱱᱤ ᱫᱚ ᱱᱤᱛ ᱡᱟᱱᱤ ᱢᱩᱨᱢᱩ ᱠᱟᱱᱟᱭ᱾ ᱤᱱᱟᱹ ᱛᱟᱭᱚᱢ ᱨᱤᱱᱤᱡ ᱫᱚ ᱱᱤᱛᱭᱟᱱᱚᱱᱫᱚ ᱦᱮᱢᱵᱨᱚᱢ᱾ ᱤᱱᱟᱹ ᱛᱟᱭᱚᱢ ᱫᱤᱥᱚᱢ ᱢᱟᱹᱡᱷᱤ ᱢᱟᱱᱚᱛᱟᱱ ᱢᱚᱦᱮᱱᱫᱨᱚ ᱦᱮᱢᱵᱨᱚᱢ, ᱡᱷᱚᱛᱚ ᱠᱷᱚᱱ ᱦᱩᱰᱤᱧ ᱩᱛᱟᱹᱨᱤᱡ ᱡᱟᱦᱟᱸᱭ, ᱩᱱᱤ ᱫᱚ ᱰᱟᱠᱛᱟᱨ ᱵᱤᱫᱩᱵᱷᱩᱥᱚᱱ ᱦᱮᱢᱵᱨᱚᱢ᱾ ᱱᱩᱠᱩ ᱫᱚ ᱯᱮᱱᱮ ᱦᱚᱲ ᱜᱮ ᱥᱟᱱᱛᱟᱲ ᱥᱟᱶᱛᱟ ᱨᱮᱱ ᱵᱷᱩᱨᱠᱟᱹ ᱤᱯᱤᱞ ᱞᱮᱠᱟ ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱡᱟᱦᱟᱸ ᱜᱟᱞᱚᱪ, ᱚᱱᱟ ᱫᱚ ᱢᱟᱱᱚᱛᱟᱱ ᱱᱤᱛᱭᱟᱱᱚᱱᱫᱚ ᱦᱮᱢᱵᱨᱚᱢ ᱪᱮᱛᱟᱱ ᱨᱮ ᱛᱷᱩᱛᱤ ᱛᱟᱵᱚᱱᱟ᱾ ᱟᱭᱤᱡ ᱚᱲᱟᱜ ᱮᱨᱟᱣᱟᱜ ᱧᱩᱛᱩᱢ ᱫᱚ ᱦᱚᱨᱤᱯᱨᱤᱭᱟ ᱦᱮᱢᱵᱨᱚᱢ᱾ ᱟᱡ ᱨᱮᱱ ᱫᱚ ᱯᱩᱱᱭᱟ ᱜᱤᱫᱽᱨᱟᱹ ᱠᱚ ᱛᱟᱦᱮᱸ ᱠᱟᱱᱟ᱾ ᱮᱠᱫᱚᱢ ᱢᱟᱨᱟᱝ ᱩᱛᱟᱹᱨᱤᱡ ᱫᱚ ᱢᱟᱨᱟᱝ ᱠᱩᱲᱤ ᱢᱤᱱᱟᱠᱠᱷᱤ ᱦᱮᱢᱵᱨᱚᱢ, ᱛᱟᱞᱟᱭᱤᱡ ᱫᱚ ᱵᱤᱱᱟ ᱦᱮᱢᱵᱨᱚᱢ, ᱥᱟᱡᱚᱭᱤᱡ ᱫᱚ ᱥᱚᱱᱛᱳᱥ ᱦᱮᱢᱵᱨᱚᱢ᱾ ᱢᱮᱱᱠᱷᱟᱱ ᱫᱩᱠ ᱥᱟᱞᱟᱜ ᱱᱚᱰᱮ ᱞᱟᱹᱭ ᱥᱚᱫᱚᱨ ᱠᱟᱜ ᱫᱚᱨᱠᱟᱨ, ᱮᱠᱫᱚᱢ ᱦᱩᱰᱤᱧ ᱩᱛᱟᱹᱨᱤᱡ ᱡᱟᱦᱟᱸ ᱠᱚᱲᱟᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱠᱟᱞᱤᱨᱟᱢ ᱦᱮᱢᱵᱨᱚᱢ᱾ ᱢᱮᱱᱠᱷᱟᱱ ᱫᱩᱠ ᱨᱮᱱᱟᱜ ᱰᱚᱜᱚᱨ ᱫᱚ ᱱᱚᱣᱟ ᱜᱮ ᱠᱟᱱᱟ, 2 ᱥᱮᱨᱢᱟ ᱩᱢᱮᱨ ᱨᱮ ᱩᱱᱤ ᱫᱚ ᱦᱟᱱᱟ ᱵᱟᱝ ᱦᱤᱡᱩᱜ ᱫᱤᱥᱚᱢ ᱛᱮ ᱢᱚᱦᱰᱟᱭᱮᱱᱟ᱾ ᱠᱷᱟᱱ ᱱᱤᱛ ᱟᱨ ᱱᱤᱛ ᱫᱚ ᱟᱡ ᱨᱮᱱ ᱦᱚᱯᱚᱱ ᱮᱨᱟ ᱟᱨ ᱦᱚᱯᱚᱱ ᱫᱚᱠᱚ ᱯᱮ ᱦᱚᱲᱟ, ᱵᱟᱨᱭᱟ ᱠᱩᱲᱤ ᱟᱨ ᱢᱤᱫᱴᱟᱝ ᱠᱚᱲᱟ᱾ ᱟᱭᱟᱜ ᱚᱞᱚᱜ ᱡᱤᱭᱚᱱ ᱫᱚ ᱮᱴᱷᱮᱞᱟ ᱯᱨᱟᱛᱷᱚᱢᱤᱠ ᱵᱤᱫᱽᱫᱟᱞᱚᱭ ᱠᱷᱚᱱ ᱜᱮ ᱮᱦᱚᱵ ᱞᱮᱱᱟ᱾ ᱢᱮᱱᱠᱷᱟᱱ ᱢᱟᱱᱚᱛᱟᱱ ᱱᱤᱛᱭᱟᱱᱚᱱᱫᱚ ᱦᱮᱢᱵᱨᱚᱢ ᱫᱚ ᱱᱩᱱᱟᱹᱜ ᱜᱮ ᱢᱟᱱᱮ ᱞᱟᱥᱮᱨ ᱦᱟᱛᱟᱝᱟᱱ ᱯᱟᱹᱴᱷᱩᱣᱟᱹᱭ ᱛᱟᱦᱮᱸ ᱠᱟᱱᱟ᱾ ᱤᱧᱤᱧ ᱟᱸᱡᱚᱢ ᱟᱠᱟᱫᱟ ᱡᱮ ᱛᱤᱥ ᱦᱚᱸ ᱩᱱᱤ ᱫᱚ ᱚᱱᱟ ᱤᱛᱩᱱ ᱟᱥᱲᱟ ᱨᱮ ᱫᱚᱥᱟᱨ ᱴᱷᱟᱶ ᱫᱚ ᱵᱟᱭ ᱦᱟᱢᱮᱴ ᱟᱠᱟᱫᱟ᱾ ᱩᱱᱤ ᱫᱚ ᱵᱚᱨᱟᱵᱚᱨ ᱯᱳᱭᱞᱳ ᱴᱷᱟᱶ ᱜᱮ ᱦᱟᱢᱮᱴ ᱟᱠᱟᱫᱟᱭ᱾ ᱮᱴᱷᱮᱞᱟ ᱯᱨᱟᱛᱷᱚᱢᱤᱠ ᱥᱠᱩᱞ ᱠᱷᱚᱱ 4 ᱯᱟᱥ ᱛᱟᱭᱚᱢ ᱵᱷᱚᱨᱛᱤ ᱮᱱᱟᱭ ᱥᱤᱞᱫᱟᱹ ᱨᱟᱫᱷᱟᱪᱚᱨᱚᱱ ᱤᱱᱥᱴᱤᱴᱤᱭᱩᱴ᱾ ᱚᱸᱰᱮ ᱠᱷᱚᱱ ᱟᱹᱰᱤ ᱢᱚᱡᱽ ᱛᱮ ᱢᱟᱫᱽᱫᱷᱚᱢᱤᱠ ᱦᱚᱸᱭ ᱯᱟᱥ ᱠᱮᱫᱟ 1951 ᱥᱟᱞ ᱨᱮ, ᱮᱯᱨᱤᱞ ᱪᱟᱸᱫᱳ ᱨᱮᱡᱟᱞᱴ᱾ ᱚᱱᱟ ᱥᱠᱩᱞ ᱨᱮ ᱩᱱᱤ ᱫᱚ ᱥᱟᱭᱮᱱᱥ ᱥᱟᱵᱡᱮᱠᱴ ᱨᱮᱫᱚ, ᱢᱟᱱᱮ, 100 ᱨᱮᱱᱟᱜ ᱯᱚᱨᱤᱠᱠᱷᱟ ᱡᱚᱠᱷᱚᱱ ᱦᱩᱭᱩᱜᱼᱟ, ᱠᱟᱪᱷᱟ ᱠᱟᱪᱷᱤ ᱧᱟᱢ ᱛᱟᱦᱮᱱᱟ᱾ ᱢᱮᱛᱷ ᱠᱚᱨᱮ 92, 93 ᱱᱚᱝᱠᱟᱭ ᱧᱟᱢᱟ᱾ ᱠᱷᱟᱱ ᱢᱟᱪᱮᱫ ᱠᱚᱦᱚᱸ ᱟᱹᱰᱤ ᱠᱚ ᱠᱩᱥᱤᱭᱟᱭ ᱛᱟᱦᱮᱸᱫ, ᱟᱹᱰᱤ ᱠᱚ ᱨᱟᱹᱥᱠᱟᱹᱜ ᱛᱟᱦᱮᱸᱫ᱾ ᱱᱤᱝᱠᱟᱹ ᱠᱟᱛᱮ ᱩᱪᱪᱚ ᱢᱟᱫᱽᱫᱷᱚᱢᱤᱠ ᱫᱚᱭ ᱵᱷᱚᱨᱛᱤᱭᱮᱱᱟ ᱵᱟᱸᱠᱩᱲᱟ ᱠᱷᱨᱤᱥᱴᱟᱱ ᱠᱚᱞᱮᱡᱽ ᱨᱮ᱾ ᱱᱚᱣᱟ ᱠᱷᱨᱤᱥᱴᱟᱱ ᱠᱚᱞᱮᱡᱽ ᱠᱷᱚᱱ 1953 ᱥᱟᱞ ᱨᱮ ᱩᱪᱪᱚ ᱢᱟᱫᱽᱫᱷᱚᱢᱤᱠ ᱮ ᱯᱟᱥ ᱠᱮᱫᱟ ᱟᱹᱰᱤ ᱢᱟᱹᱱ ᱥᱟᱞᱟᱜ᱾ ᱤᱱᱟᱹ ᱛᱟᱭᱚᱢ ᱫᱚ BSc Kolkata ᱡᱮᱜᱮᱛ ᱵᱤᱨᱫᱟᱹᱜᱟᱲ ᱠᱷᱚᱱ 1955 ᱥᱟᱞ ᱨᱮ ᱯᱟᱥ ᱠᱮᱫᱟ᱾ ᱤᱱᱟᱹ ᱛᱟᱭᱚᱢ ᱫᱚᱭ ᱵᱷᱚᱨᱛᱤᱭᱮᱱᱟ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱧᱩᱢ ᱦᱟᱞᱟᱝ ᱢᱤᱫᱴᱟᱝ ᱤᱱᱥᱴᱤᱴᱤᱭᱩᱴ ᱥᱮ ᱠᱚᱞᱮᱡᱽ, ᱚᱱᱟ ᱦᱩᱭᱩᱜ ᱠᱟᱱᱟ ᱠᱷᱚᱲᱚᱜᱽᱯᱩᱨ IIT college ᱨᱮ᱾ ᱚᱱᱟ ᱠᱷᱚᱲᱚᱜᱽᱯᱩᱨ IIT ᱨᱮ B.Arch admission ᱛᱟᱭᱚᱢ ᱟᱹᱰᱤ ᱢᱟᱹᱱ ᱥᱟᱞᱟᱜ ᱚᱸᱰᱮ ᱦᱚᱸᱭ ᱯᱟᱲᱦᱟᱣ ᱮᱱᱟ᱾ ᱚᱸᱰᱮ ᱠᱷᱚᱱ 1960 ᱥᱟᱞ ᱨᱮ ᱯᱟᱥ ᱟᱣᱩᱴ ᱠᱟᱛᱮ ᱚᱱᱟᱨᱥ ᱟᱛᱮ ᱩᱱᱤ ᱫᱚ ᱵᱤᱫᱮᱥ ᱪᱟᱞᱟᱜ ᱨᱮᱱᱟᱜ ᱫᱟᱣ ᱦᱚᱸᱭ ᱧᱟᱢ ᱠᱮᱫᱟ᱾ ᱠᱷᱟᱱ ᱡᱟᱦᱟᱸ ᱞᱮᱠᱟ ᱩᱱ ᱫᱚ ᱵᱚᱛᱚᱨ ᱦᱚᱸ ᱥᱤᱨᱡᱟᱹᱣ ᱠᱟᱱᱟ ᱚᱲᱟᱜ ᱦᱚᱲᱟᱜ ᱚᱱᱛᱚᱨ ᱨᱮ, ᱢᱚᱱᱮ ᱨᱮ, ᱚᱱᱠᱟᱜᱮ ᱟᱭᱟᱜ ᱢᱤᱫᱴᱟᱝ ᱢᱚᱱᱮ ᱨᱮᱫᱚ ᱨᱟᱹᱥᱠᱟᱹ ᱦᱚᱸ ᱢᱮᱱᱟᱜᱼᱟ᱾ ᱪᱮᱫᱟᱜ ᱵᱚᱛᱚᱨ ᱥᱤᱨᱡᱟᱹᱣ ᱠᱟᱛᱷᱟ ᱪᱮᱫᱟᱜ ᱤᱧ ᱞᱟᱹᱭᱫᱟ? ᱵᱤᱞᱟᱹᱛ ᱫᱚ, ᱵᱤᱫᱮᱥ ᱫᱚ ᱮᱢᱱᱤ ᱮᱢᱱᱤ ᱫᱚ ᱦᱚᱲ ᱵᱟᱠᱚ ᱪᱟᱞᱟᱣ ᱫᱟᱲᱮᱭᱟᱜ ᱛᱟᱦᱮᱸᱫ᱾ ᱪᱮᱫ ᱪᱚ ᱪᱮᱫ ᱦᱩᱭᱩᱜᱼᱟ, ᱯᱟᱞᱮᱱᱮᱢ ᱜᱚᱡ ᱟᱫᱚᱜᱼᱟ, ᱟᱭᱢᱟ ᱞᱮᱠᱟᱱ ᱠᱩᱠᱞᱤ᱾ ᱢᱤᱫᱴᱟᱝ ᱥᱟᱱᱛᱟᱲ ᱜᱤᱫᱽᱨᱟᱹ ᱛᱮᱦᱮᱧ ᱵᱤᱞᱟᱹᱛᱮ ᱪᱟᱞᱟᱜᱼᱟ, ᱱᱚᱣᱟ ᱫᱚ ᱦᱟᱦᱟᱲᱟ ᱠᱟᱛᱷᱟ ᱵᱟᱝ ᱠᱟᱱᱟ ᱠᱤ? ᱢᱮᱱᱠᱷᱟᱱ ᱟᱹᱰᱤ ᱩᱛᱟᱹᱨ ᱟᱱᱟᱴ ᱟᱸᱴ ᱨᱮ ᱴᱷᱮᱞᱟᱣ ᱥᱟᱦᱟ ᱠᱟᱛᱮ, ᱢᱚᱱᱮ ᱨᱮᱱᱟᱜ ᱵᱚᱛᱚᱨ ᱫᱷᱟᱫᱚᱥ ᱥᱟᱦᱟ ᱠᱟᱛᱮ ᱢᱚᱦᱰᱟᱭᱮᱱᱟᱭ USA California university. ᱚᱸᱰᱮ ᱟᱨᱠᱤᱴᱮᱠᱪᱟᱨ ᱛᱮ ᱢᱟᱥᱴᱟᱨᱥ ᱦᱚᱸᱭ ᱠᱚᱨᱟᱣ ᱠᱮᱫᱟ᱾ ᱢᱟᱥᱴᱟᱨᱥ ᱠᱚᱨᱟᱣ ᱠᱟᱛᱮ ᱡᱚᱠᱷᱚᱱ ᱩᱱᱤ ᱨᱩᱣᱟᱹᱲ ᱦᱮᱡ ᱮᱱᱟᱭ, ᱵᱟᱰᱟᱭᱚᱜ ᱠᱟᱱᱟ ᱡᱮ ᱡᱷᱚᱛᱚ ᱠᱷᱚᱱ ᱯᱟᱹᱭᱞᱟᱹ ᱟᱡ ᱜᱮ, ᱡᱟᱦᱟᱸᱭ ᱫᱚ ᱥᱟᱱᱛᱟᱲ ᱠᱟᱱᱟᱭ, ᱡᱮ ᱵᱤᱞᱟᱹᱛ ᱠᱷᱚᱱ ᱯᱟᱲᱦᱟᱣ ᱠᱟᱛᱮ ᱨᱩᱣᱟᱹᱲ ᱮᱱᱟᱭ᱾ ᱥᱟᱹᱨᱤ ᱥᱟᱹᱨᱤᱜᱮ ᱢᱤᱫᱴᱟᱝ ᱥᱟᱱᱛᱟᱲ ᱡᱟᱹᱛᱤ ᱦᱟᱦᱟᱲᱟ ᱜᱚᱨᱚᱵᱽ, ᱥᱟᱱᱛᱟᱲ ᱡᱟᱹᱛ ᱨᱮᱱ ᱦᱟᱦᱟᱲᱟ ᱠᱩᱠᱢᱩ, ᱥᱟᱱᱛᱟᱲ ᱥᱟᱶᱛᱟ ᱨᱮᱱ ᱦᱟᱦᱟᱲᱟ ᱟᱹᱜᱩᱣᱟᱹᱱ, ᱚᱞᱚᱜ ᱯᱟᱲᱦᱟᱣ ᱛᱮ ᱯᱟᱠᱚᱴ ᱢᱤᱫᱴᱟᱝ ᱦᱟᱛᱟᱝ ᱛᱮᱦᱮᱧ ᱵᱤᱞᱟᱹᱛ ᱠᱷᱚᱱ ᱯᱷᱮᱨᱚᱛ ᱠᱟᱛᱮ ᱦᱮᱡ ᱠᱟᱱᱟ, ᱥᱮ ᱵᱤᱞᱟᱹᱛ ᱠᱷᱚᱱ ᱦᱟᱢᱮᱴ ᱠᱟᱛᱮ ᱥᱟᱱᱛᱟᱲ ᱡᱟᱹᱛ ᱛᱟᱞᱟᱨᱮ ᱛᱮᱦᱮᱧ ᱦᱮᱡ ᱮᱱᱟ᱾ ᱚᱱᱟᱛᱮ ᱟᱭᱢᱟ ᱱᱚᱣᱟ ᱠᱚᱨᱮᱱ ᱜᱟᱛᱮ ᱜᱟᱶᱛᱟ ᱠᱚ, ᱫᱤᱠᱩ ᱦᱚᱯᱚᱱ ᱠᱚ ᱫᱚᱢᱮ ᱥᱟᱨᱦᱟᱣ ᱦᱚᱸ ᱩᱱ ᱥᱚᱢᱚᱭ ᱠᱚ ᱪᱟᱞ ᱠᱟᱣᱫᱮᱭᱟ, ᱪᱟᱞᱟᱜ ᱢᱟᱲᱟᱝ, ᱪᱟᱞᱟᱜ ᱨᱩᱣᱟᱹᱲ᱾ ᱛᱮᱦᱮᱧᱟᱜ ᱱᱚᱣᱟ ᱵᱷᱤᱰᱤᱭᱳ ᱨᱮ ᱦᱟᱸᱜ ᱵᱚᱱ ᱧᱮᱞ ᱧᱟᱢᱟ ᱡᱮ ᱠᱟᱛᱷᱟᱡ ᱩᱱᱤ ᱪᱮᱫ ᱞᱮᱠᱟᱱ ᱥᱟᱨᱦᱟᱣ ᱠᱚᱠᱚ ᱪᱟᱞ ᱠᱟᱣᱫᱮᱭᱟ, ᱢᱟᱹᱱ ᱥᱟᱠᱟᱢ ᱠᱚ ᱪᱟᱞ ᱠᱟᱣᱫᱮᱭᱟ, ᱚᱱᱟ ᱨᱮᱱᱟᱜ ᱦᱚᱸ ᱵᱷᱤᱰᱤᱭᱳ ᱨᱮᱱᱟᱜ ᱢᱩᱪᱟᱹᱫ ᱨᱮ ᱢᱤᱫᱴᱟᱝ ᱡᱷᱟᱞᱟᱠ ᱫᱚ ᱛᱟᱦᱮᱱ ᱜᱮᱭᱟ᱾ ᱢᱮᱱᱠᱷᱟᱱ ᱱᱤᱭᱟᱹ ᱢᱚᱛᱚ ᱨᱮ ᱪᱟᱹᱠᱨᱤ ᱠᱮᱫᱟᱭ ᱤᱱᱰᱤᱭᱟ ᱨᱮᱱᱟᱜ ᱟᱹᱰᱤ ᱢᱚᱡᱽ ᱢᱚᱡᱽ ᱡᱟᱭᱜᱟ ᱨᱮ᱾ ᱱᱩᱱᱟᱹᱜ ᱡᱟᱭᱜᱟ ᱨᱮ ᱪᱟᱹᱠᱨᱤ ᱛᱟᱭᱚᱢ ᱡᱚᱠᱷᱚᱱ ᱨᱤᱴᱟᱭᱟᱨ ᱠᱟᱛᱮ ᱫᱤᱥᱚᱢᱮ ᱨᱩᱣᱟᱹᱲ ᱮᱱᱟ, ᱥᱟᱶᱛᱟ ᱠᱟᱹᱢᱤ ᱨᱮᱦᱚᱸᱭ ᱵᱚᱲᱦᱮ ᱮᱱᱟ᱾ ᱢᱮᱱᱠᱷᱟᱱ ᱥᱟᱶᱛᱟ ᱠᱟᱹᱢᱤ ᱨᱮ ᱵᱚᱲᱦᱮᱜ ᱨᱮᱱᱟᱜ ᱠᱟᱛᱷᱟ ᱫᱚ ᱟᱨ ᱢᱤᱫᱴᱟᱝ ᱵᱷᱤᱰᱤᱭᱳ ᱨᱤᱧ ᱥᱚᱜ ᱥᱮᱴᱮᱡ ᱛᱟᱵᱚᱱᱟ᱾ ᱪᱮᱫᱟᱜ? ᱵᱟᱝᱠᱷᱟᱱ ᱱᱚᱣᱟ ᱵᱷᱤᱰᱤᱭᱳ ᱟᱹᱰᱤ ᱢᱟᱨᱟᱝ ᱦᱩᱭᱩᱜᱼᱟ᱾ ᱠᱷᱟᱹᱞᱤ ᱱᱤᱭᱟᱹ ᱥᱩᱢᱩᱝ ᱜᱤᱧ ᱢᱮᱱᱟ ᱡᱮ ᱱᱩᱭ ᱫᱚ ᱥᱩᱫᱷᱩ ᱥᱟᱶᱛᱟ ᱪᱮᱛᱟᱱ ᱨᱮ ᱠᱟᱹᱢᱤ ᱠᱮᱫᱟᱭ ᱚᱱᱟ ᱢᱚᱛᱚ ᱫᱚ ᱵᱟᱝ, ᱥᱟᱱᱛᱟᱲ ᱡᱟᱹᱛ ᱥᱟᱶᱛᱟ ᱢᱟ ᱦᱮᱸᱜᱮ, ᱢᱤᱫᱴᱟᱝ ᱚᱱᱚᱞᱤᱭᱟᱹ ᱞᱮᱠᱟ ᱠᱟᱛᱮ ᱦᱚᱸ ᱧᱩᱢ ᱦᱟᱞᱟᱝ ᱢᱤᱫᱴᱟᱝ ᱧᱩᱛᱩᱢ ᱢᱮᱱᱟᱜ ᱛᱟᱭᱟ᱾ ᱚᱱᱟᱛᱮ ᱟᱭᱢᱟ ᱯᱚᱛᱚᱵ, ᱯᱨᱟᱭ 14-15ᱴᱤ ᱜᱟᱱ ᱯᱚᱛᱚᱵ ᱮ ᱚᱞ ᱦᱚᱴᱚ ᱠᱟᱫᱟ ᱟᱵᱚ ᱠᱚ ᱛᱟᱞᱟᱨᱮ᱾ ᱫᱚᱥᱟᱨ ᱵᱷᱤᱰᱤᱭᱳ ᱨᱮ ᱦᱟᱸᱜ ᱱᱚᱣᱟ ᱠᱟᱛᱷᱟ ᱠᱚᱫᱚᱧ ᱢᱮᱱ ᱛᱟᱵᱚᱱᱟ᱾ ᱢᱮᱱᱠᱷᱟᱱ ᱡᱟᱦᱟᱸ ᱧᱩᱢ ᱡᱚᱝ ᱞᱮᱠᱟᱱ ᱡᱟᱦᱟᱸᱭ ᱠᱟᱹᱢᱤ ᱠᱟᱫᱟ ᱚᱱᱚᱞᱤᱭᱟᱹ ᱞᱮᱠᱟ ᱠᱟᱛᱮ, ᱚᱱᱟ ᱫᱚ ᱚᱥᱴᱨᱤᱠ ᱥᱤᱵᱷᱤᱞᱟᱭᱡᱮᱥᱚᱱ ᱚᱯᱷ ᱤᱱᱰᱤᱭᱟ, ᱢᱤᱫᱴᱟᱝ ᱯᱩᱛᱷᱤ, ᱚᱥᱴᱨᱤᱠ ᱥᱤᱵᱷᱤᱞᱟᱭᱡᱮᱥᱚᱱ ᱚᱯᱷ ᱤᱱᱰᱤᱭᱟ, ᱡᱟᱦᱟᱸ ᱯᱩᱛᱷᱤ ᱫᱚ ᱥᱩᱫᱷᱩ ᱥᱟᱱᱛᱟᱲ ᱡᱟᱹᱛ ᱛᱟᱞᱟ ᱨᱮᱫᱚ ᱵᱟᱝ, ᱵᱷᱟᱨᱚᱛ ᱫᱤᱥᱚᱢ ᱨᱮᱱ ᱟᱭᱢᱟ ᱢᱟᱱᱣᱟ ᱛᱟᱞᱟᱨᱮ ᱟᱡ ᱮ ᱛᱷᱟᱯᱚᱱ ᱩᱛᱟᱹᱨ ᱫᱟᱲᱮ ᱠᱟᱣᱫᱟ, ᱩᱭᱦᱟᱹᱨ ᱦᱚᱪᱚ ᱟᱠᱟᱫ ᱠᱚᱣᱟᱭ ᱵᱷᱟᱨᱚᱛ ᱫᱤᱥᱚᱢ ᱨᱮᱱ ᱢᱟᱱᱣᱟ ᱠᱚ ᱡᱮ ᱚᱥᱴᱨᱤᱠ ᱥᱤᱵᱷᱤᱞᱟᱭᱡᱮᱥᱚᱱ ᱫᱚ ᱪᱮᱫ ᱠᱟᱱᱟ᱾ ᱤᱱᱟᱹ ᱛᱟᱭᱚᱢ ᱫᱚ ᱠᱷᱮᱨᱣᱟᱞ ᱥᱟᱶᱛᱟ ᱨᱮᱭᱟᱜ ᱱᱟᱜᱟᱢ, ᱠᱷᱮᱨᱣᱟᱞ ᱥᱟᱶᱛᱟ ᱨᱮᱭᱟᱜ ᱱᱟᱜᱟᱢ ᱪᱮᱫ ᱠᱟᱱᱟ? ᱤᱱᱟᱹ ᱛᱟᱭᱚᱢ Ancient Culture of India, Ancient Culture of India, ᱱᱚᱜᱼᱚᱭ ᱡᱮ ᱤᱝᱞᱤᱥ ᱛᱮ ᱡᱟᱦᱟᱸ ᱯᱚᱛᱚᱵ ᱠᱚᱭ ᱚᱞ ᱠᱮᱫᱟ, ᱱᱚᱣᱟ ᱯᱚᱛᱚᱵ ᱠᱚᱫᱚ ᱛᱩᱧ ᱛᱟᱵ ᱪᱟᱞᱟᱣ ᱠᱟᱱᱟ ᱥᱟᱱᱛᱟᱲᱟᱜ ᱵᱟᱠᱷᱳᱞ ᱠᱷᱚᱱ ᱫᱤᱠᱩ ᱦᱚᱯᱚᱱᱟᱜ ᱦᱟᱛᱟᱝ ᱨᱮ᱾ ᱩᱭᱦᱟᱹᱨ ᱦᱚᱪᱚ ᱫᱟᱲᱮ ᱠᱟᱣᱟᱫ ᱠᱚᱣᱟᱭ ᱮᱠᱢᱟᱛᱨᱚ ᱱᱤᱛᱭᱟᱱᱚᱱᱫᱚ ᱦᱮᱢᱵᱨᱚᱢ᱾ ᱪᱮᱫᱟᱜ? ᱡᱟᱦᱟᱸ ᱚᱞ, ᱡᱟᱦᱟᱸ ᱨᱚᱲ ᱛᱮ ᱫᱤᱠᱩ ᱦᱚᱯᱚᱱ ᱠᱚ ᱵᱩᱡᱟ, ᱚᱱᱟ ᱡᱟᱭᱜᱟ ᱨᱮ, ᱚᱱᱟ ᱴᱷᱟᱶ ᱨᱮ ᱥᱮᱴᱮᱨ ᱠᱟᱛᱮ ᱱᱩᱭ ᱢᱟᱱᱚᱛᱟᱱ ᱜᱚᱢᱠᱮ ᱫᱚ ᱥᱟᱱᱛᱟᱲ ᱡᱟᱹᱛᱟᱜ ᱠᱟᱛᱷᱟ, ᱟᱹᱫᱤᱵᱟᱹᱥᱤ ᱠᱚᱣᱟᱜ ᱠᱟᱛᱷᱟ, ᱠᱷᱮᱨᱣᱟᱞ ᱠᱚᱣᱟᱜ ᱠᱟᱛᱷᱟ ᱚᱞ ᱥᱚᱫᱚᱨ ᱦᱚᱴᱚ ᱫᱟᱲᱮ ᱠᱟᱣᱫᱟᱭ᱾ ᱱᱚᱣᱟ ᱫᱚ ᱠᱚᱢ ᱠᱟᱛᱷᱟ ᱫᱚ ᱵᱟᱝ ᱠᱟᱱᱟ᱾ ᱟᱨ ᱵᱟᱝᱠᱷᱟᱱ ᱵᱩᱡᱽ ᱠᱮᱵᱚᱱᱟ ᱠᱚ ᱦᱚᱭᱛᱚ ᱟᱨᱦᱚᱸ ᱛᱤᱱᱟᱹᱜ ᱫᱤᱱ ᱪᱚ ᱞᱟᱜᱟᱣ ᱠᱚᱜᱼᱟ, ᱢᱮᱱᱠᱷᱟᱱ ᱱᱤᱛ ᱦᱚᱸ ᱡᱮ ᱮᱠᱫᱚᱢ ᱠᱚ ᱵᱩᱡᱽ ᱪᱟᱵᱟ ᱟᱠᱟᱫ ᱵᱚᱱᱟ, ᱱᱚᱣᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱮᱱᱦᱚᱸ ᱞᱟᱹᱭ ᱛᱚᱨᱟ ᱫᱚᱨᱠᱟᱨ ᱡᱮ ᱚᱱᱛᱚᱛᱚ ᱯᱚᱠᱠᱷᱮ ᱢᱮᱱ ᱜᱟᱱᱚᱜᱼᱟ, ᱟᱹᱰᱤ ᱩᱛᱟᱹᱨ ᱜᱮ ᱛᱮᱦᱮᱧ ᱠᱚ ᱵᱩᱡᱽ ᱟᱠᱟᱫ ᱵᱚᱱᱟ᱾ ᱚᱱᱟ ᱥᱟᱶ ᱥᱟᱶᱛᱮ ᱩᱱᱤ ᱡᱚᱠᱷᱚᱱ ᱥᱚᱢᱟᱡᱽ ᱠᱟᱹᱢᱤ ᱨᱮ ᱵᱚᱲᱦᱮᱭᱮᱱᱟᱭ, ᱩᱱᱤᱭᱟᱜ ᱩᱢᱩᱞ ᱡᱟᱦᱟᱸ ᱥᱮᱫ ᱛᱮ ᱪᱟᱞᱟᱣ ᱟᱠᱟᱱᱟ, ᱩᱱᱤ ᱡᱚᱠᱷᱚᱱ DM ᱥᱟᱞᱟᱜ, SDO ᱥᱟᱞᱟᱜ, CM ᱥᱟᱞᱟᱜ, ᱡᱟᱦᱟᱸᱭ ᱥᱟᱞᱟᱜ ᱜᱮ ᱡᱚᱠᱷᱚᱱᱮ ᱨᱚᱲ ᱟᱠᱟᱫᱟ, ᱨᱚᱯᱚᱲ ᱟᱠᱟᱱᱟᱭ, ᱢᱤᱫᱴᱮᱱ ᱤᱱᱴᱮᱞᱮᱠᱪᱩᱣᱟᱞ ᱨᱚᱲ, ᱵᱩᱫᱽᱫᱷᱤᱫᱤᱯᱛᱚ ᱨᱚᱲ, ᱚᱱᱟᱛᱮ ᱩᱱᱠᱩ ᱫᱤᱠᱩ ᱦᱚᱯᱚᱱ ᱠᱚᱦᱚᱸ ᱟᱡ ᱮ ᱟᱫᱟ ᱫᱟᱲᱮᱭᱟᱫ ᱠᱚ ᱛᱟᱦᱮᱸᱫ᱾ ᱚᱱᱟ ᱠᱷᱟᱹᱛᱤᱨ ᱟᱹᱰᱤ ᱩᱥᱟᱹᱨᱟ ᱜᱮ ᱮᱰᱩᱠᱮᱥᱚᱱ ᱞᱟᱹᱭᱛᱮ ᱡᱟᱦᱟᱸ ᱞᱟᱹᱲᱦᱟᱹᱭ ᱥᱟᱯᱲᱟᱣ ᱠᱟᱱᱟ ᱯᱚᱥᱪᱤᱢ ᱵᱟᱝᱞᱟ ᱨᱮ, ᱦᱚᱭᱛᱚ ᱟᱨ ᱢᱤᱫᱴᱟᱝ ᱮᱰᱩᱠᱮᱥᱚᱱ ᱱᱚᱣᱟ ᱵᱮᱵᱚᱥᱛᱷᱟ, ᱥᱟᱱᱛᱟᱲᱤ ᱮᱰᱩᱠᱮᱥᱚᱱ ᱵᱮᱵᱚᱥᱛᱷᱟ ᱪᱟᱹᱞᱩᱜ ᱨᱮᱱᱟᱜ ᱱᱚᱣᱟ ᱢᱤᱫᱴᱟᱝ ᱢᱟᱨᱟᱛᱛᱚᱠ ᱱᱟᱜᱟᱢ ᱠᱟᱱᱟ, ᱡᱟᱦᱟᱸ ᱫᱚ ᱟᱭᱟᱜ ᱛᱤᱛᱮ, ᱟᱭᱟᱜ ᱟᱸᱫᱳᱲ ᱛᱮ ᱛᱮᱭᱟᱨ ᱨᱟᱠᱟᱵ ᱞᱮᱱᱟ᱾ ᱚᱱᱟᱛᱮ ᱛᱮᱦᱮᱧ ᱱᱚᱣᱟ ᱯᱳᱭᱞᱳ ᱟᱭᱟᱜ ᱡᱟᱱᱟᱢ ᱢᱟᱦᱟ ᱨᱮ ᱤᱧ ᱯᱟᱦᱴᱟ ᱠᱷᱚᱱ ᱥᱟᱭ ᱥᱟᱭ ᱥᱟᱨᱦᱟᱣ ᱢᱟ ᱦᱮᱸᱜᱮ, ᱟᱨ ᱟᱹᱰᱤ ᱢᱟᱱᱚᱛ ᱜᱚᱰ ᱟᱭᱟᱜ ᱡᱟᱸᱜᱟ ᱡᱟᱯᱟᱜ ᱨᱮ᱾ ᱴᱷᱤᱠ ᱚᱱᱠᱟᱜᱮ ᱟᱨᱦᱚᱸ ᱟᱭᱢᱟ ᱠᱩᱠᱢᱩ ᱟᱛᱮ ᱛᱮᱦᱮᱧ ᱡᱮ ᱥᱚᱢᱟᱡᱽ ᱠᱟᱹᱢᱤ ᱨᱮ ᱡᱚᱦᱚᱲ ᱞᱮᱱᱟᱭ, ᱟᱭᱢᱟ ᱞᱮᱠᱟᱱ ᱩᱭᱦᱟᱹᱨ, ᱱᱩᱱᱟᱹᱜ ᱚᱞ ᱟᱠᱟᱫᱟᱭ, ᱱᱩᱱᱟᱹᱜ ᱮ ᱨᱚᱲ ᱟᱠᱟᱫᱟ, ᱮᱠᱫᱚᱢ ᱢᱟᱹᱱᱢᱤᱭᱟᱜ ᱢᱚᱱᱮ ᱵᱷᱤᱛᱤᱨ ᱨᱮ ᱵᱚᱞᱚ ᱠᱟᱛᱮ ᱟᱢᱮ ᱟᱸᱜᱚᱪ ᱦᱚᱪᱚ ᱟᱠᱟᱫ ᱵᱚᱱᱟ, ᱥᱟᱱᱛᱟᱲᱤ ᱡᱟᱹᱛ ᱮ ᱟᱸᱜᱚᱪ ᱦᱚᱪᱚ ᱟᱠᱟᱫ ᱠᱚᱣᱟ᱾ ᱛᱤᱥ ᱦᱚᱸ ᱵᱟᱹᱧ ᱦᱤᱲᱤᱧᱟ ᱩᱱᱤᱭᱟᱜ ᱵᱮᱴᱟ ᱦᱚᱦᱚ᱾ ᱱᱩᱱᱟᱹᱜ ᱢᱚᱡᱽ ᱛᱮ ᱩᱱᱤᱭᱟᱜ ᱢᱚᱪᱟ ᱠᱷᱚᱱ ᱡᱚᱠᱷᱚᱱ ᱵᱮᱴᱟ ᱦᱚᱦᱚ ᱛᱟᱦᱮᱸᱫ, ᱮ ᱵᱮᱴᱟ, ᱮᱠᱫᱚᱢ ᱚᱱᱛᱚᱨ ᱨᱮᱱᱟᱜ ᱚᱱᱛᱚᱥᱛᱷᱚᱞ ᱨᱮ, ᱢᱟᱱᱮ ᱚᱱᱛᱚᱨ ᱨᱮᱱᱟᱜ ᱵᱟᱠᱷᱩᱞ ᱵᱷᱤᱛᱤᱨ ᱨᱮ ᱵᱚᱞᱚ ᱠᱟᱛᱮ ᱟᱢᱮ ᱜᱟᱹᱣᱤᱡ ᱤᱫᱤᱭᱮᱫ ᱢᱮ ᱞᱮᱠᱟᱢ ᱵᱩᱡᱽ ᱜᱚᱫᱟ᱾ ᱱᱩᱱᱟᱹᱜ ᱟᱯᱱᱟᱨ ᱦᱚᱲ, ᱩᱱᱤ ᱛᱮᱦᱮᱧ ᱟᱵᱚ ᱛᱟᱞᱟᱨᱮ ᱵᱟᱹᱱᱩᱜ ᱮᱭᱟ᱾ ᱢᱮᱱᱠᱷᱟᱱ ᱢᱩᱪᱟᱹᱫ ᱨᱮ ᱚᱱᱟ ᱠᱟᱛᱷᱟ ᱜᱮ ᱟᱨᱦᱚᱸᱧ ᱢᱮᱱᱟ ᱡᱮ ᱵᱟᱝ ᱯᱩᱨᱟᱹᱣ ᱞᱮᱱ ᱟᱢᱟᱜ ᱠᱟᱹᱢᱤ ᱯᱩᱨᱟᱹᱣ ᱟᱞᱮ ᱟᱞᱮ, ᱵᱟᱝ ᱯᱩᱨᱟᱹᱣ ᱞᱮᱱ ᱟᱢᱟᱜ ᱠᱟᱹᱢᱤ ᱯᱩᱨᱟᱹᱣ ᱟᱞᱮ ᱟᱞᱮ, ᱟᱢᱟᱜ ᱡᱟᱸᱜᱟ ᱯᱚᱨᱟᱭᱱᱤ ᱨᱮ ᱫᱷᱩᱯ ᱫᱷᱩᱲᱟ ᱟᱛᱟᱨ ᱟᱞᱮ ᱟᱞᱮ᱾ ᱢᱟ ᱮᱱᱠᱷᱟᱱ ᱡᱚᱦᱟᱨ᱾ ᱦᱩᱞ ᱥᱟᱸᱫᱮᱥ ᱤᱭᱩᱴᱤᱭᱩᱵ ᱪᱮᱱᱮᱞ ᱥᱟᱞᱟᱜ ᱡᱟᱣ ᱫᱤᱱ ᱜᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱢᱮᱱᱠᱷᱟᱱ ᱮᱠᱫᱚᱢ ᱢᱩᱪᱟᱹᱫ ᱨᱮ ᱱᱚᱣᱟ ᱠᱟᱛᱷᱟ ᱜᱤᱧ ᱢᱮᱱᱟ ᱡᱮ ᱱᱩᱱ ᱢᱟᱨᱟᱝ ᱢᱤᱫᱴᱟᱝ ᱦᱚᱲ, ᱢᱤᱫᱴᱟᱝ ᱢᱩᱫᱷᱩᱱ ᱠᱷᱩᱱᱴᱤ ᱞᱮᱠᱟ ᱡᱟᱦᱟᱸᱭ ᱦᱚᱲ, ᱩᱱᱤ ᱦᱚᱲᱟᱜ ᱢᱟᱹᱱ ᱢᱟᱱᱚᱛ ᱡᱚᱦᱟᱨ ᱡᱩᱫᱤ ᱛᱮᱦᱮᱧ ᱵᱟᱵᱚᱱ ᱪᱟᱞ ᱦᱚᱴᱚᱣᱟᱭᱟ, ᱛᱟᱦᱞᱮ ᱵᱩᱡᱽ ᱠᱟᱜ ᱦᱩᱭᱩᱜᱼᱟ, ᱚᱠᱟ ᱠᱚᱴᱷᱮᱱ ᱪᱚ, ᱪᱮᱫ ᱞᱮᱠᱟ ᱠᱟᱛᱮ ᱪᱚ ᱯᱟᱞᱮᱱ ᱵᱚᱱ ᱮᱛᱚᱢ ᱦᱚᱴᱚ ᱠᱟᱜᱼᱟ᱾ ᱚᱱᱟ ᱠᱷᱟᱹᱛᱤᱨ ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱛᱮᱦᱮᱧ ᱥᱟᱭ ᱥᱟᱭ ᱡᱚᱦᱟᱨ ᱟᱨ ᱥᱟᱨᱦᱟᱣ᱾ ᱢᱟ ᱮᱱᱠᱷᱟᱱ ᱱᱤᱛ ᱫᱚ ᱢᱤᱫᱴᱟᱝ ᱡᱷᱟᱞᱟᱠ, ᱩᱱᱤ ᱪᱮᱫ ᱞᱮᱠᱟ ᱠᱟᱛᱮ ᱢᱟᱹᱱ ᱠᱚᱭ ᱧᱟᱢ ᱟᱠᱟᱫᱟ, ᱢᱟᱹᱱ ᱥᱤᱨᱯᱟᱹ ᱠᱚᱭ ᱧᱟᱢ ᱟᱠᱟᱫᱟ, ᱚᱱᱟ ᱨᱮᱱᱟᱜ ᱜᱮ ᱦᱩᱰᱤᱧ ᱢᱟᱪᱷᱟ ᱢᱤᱫᱴᱟᱝ ᱵᱷᱤᱰᱤᱭᱳ ᱟᱯᱮ ᱥᱟᱢᱟᱝ ᱨᱤᱧ ᱥᱚᱫᱚᱨ ᱠᱮᱫᱟ᱾ ᱚᱱᱟ ᱟᱨ ᱢᱤᱫ ᱫᱷᱟᱣ ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱦᱩᱰᱤᱧ ᱢᱟᱪᱷᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱮᱱᱠᱷᱟᱱ ᱫᱚᱥᱟᱨ ᱵᱷᱤᱰᱤᱭᱳ ᱧᱮᱞ ᱞᱟᱹᱜᱤᱫ ᱛᱟᱺᱜᱤ ᱨᱮᱵᱚᱱ ᱛᱟᱦᱮᱱ ᱢᱟ᱾ ᱢᱟ ᱮᱱᱠᱷᱟᱱ ᱡᱚᱦᱟᱨ᱾